ᱥᱮᱴᱮᱨ ᱮᱱᱟᱭ, ᱥᱮᱴᱮᱨ ᱮᱱᱟᱭ ᱨᱟᱹᱥᱠᱟᱹ ᱜᱮ ᱨᱩᱸᱰᱟᱹ ᱥᱟᱠᱨᱟᱛ ᱦᱚᱛᱮᱛᱮ᱾ ᱥᱟᱨᱱᱟ ᱯᱟᱹᱨᱥᱤ ᱚᱯᱮᱨᱟ, ᱥᱚᱝᱠᱷᱚ ᱡᱩᱲᱤ ᱫᱮᱞᱟ ᱥᱚᱝᱠᱷᱚ ᱡᱩᱲᱤ, ᱵᱮᱲᱟᱥᱟᱭ ᱡᱟᱛᱨᱟ ᱢᱮᱞᱟᱝᱠᱤ ᱨᱮ᱾ ᱳᱰᱤᱥᱟ, ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱦᱩᱞᱟᱹ ᱪᱟᱢᱠᱟᱣ ᱟᱠᱟᱱ ᱱᱮᱥᱟ ᱥᱚᱨᱮᱥ ᱠᱷᱚᱱ ᱥᱚᱨᱮᱥ ᱚᱱᱚᱞ ᱛᱤᱦᱤᱧ ᱜᱟᱭᱟᱱ ᱯᱩᱛᱷᱤ᱾ ᱡᱩᱣᱟᱹᱱ ᱜᱮ ᱯᱟᱞᱮ ᱱᱚᱝᱠᱟᱱᱟ, ᱫᱩᱞᱟᱹᱲ ᱥᱮᱸᱜᱮᱞ ᱛᱤᱧ ᱞᱚᱜ ᱠᱟᱱᱟ᱾ ᱡᱩᱣᱟᱹᱱ ᱜᱮ ᱯᱟᱞᱮ ᱱᱚᱝᱠᱟᱱᱟ, ᱫᱩᱞᱟᱹᱲ ᱥᱮᱸᱜᱮᱞ ᱛᱤᱧ ᱞᱚᱜ ᱠᱟᱱᱟ᱾ ᱮᱸᱰᱟ ᱛᱟᱦᱮᱱᱟ ᱡᱟᱛᱨᱟ ᱤᱞᱮ ᱯᱮᱲᱟ ᱦᱚᱲ ᱠᱚ, ᱦᱤᱡᱩᱜ ᱠᱟᱱ 23/1/2026 ᱥᱩᱠᱩᱨᱵᱟᱨ ᱦᱤᱞᱳᱜ 2 ᱴᱟᱲᱟᱝ ᱚᱠᱛᱮ ᱠᱷᱚᱱ ᱜᱮ ᱛᱚᱝᱜᱮ ᱛᱟᱦᱮᱸ ᱠᱟᱱᱟ ᱨᱤᱦᱤᱲ ᱵᱤᱫᱤᱲ ᱥᱟᱰᱮ ᱛᱩᱢᱫᱟᱜ ᱴᱟᱢᱟᱠ ᱥᱟᱶᱛᱮ ᱰᱟᱵᱩᱞ ᱛᱟᱢᱥᱟ ᱮᱱᱮᱡ᱾ ᱫᱟᱹᱭ ᱢᱟᱹᱭ ᱫᱮᱞᱟ ᱱᱟ, ᱫᱟᱹᱭ ᱢᱟᱹᱭ ᱫᱮᱞᱟ ᱱᱟ, ᱫᱟᱹᱭ ᱢᱟᱹᱭ ᱫᱮᱞᱟ ᱱᱟ, ᱫᱟᱹᱭ ᱢᱟᱹᱭ ᱫᱮᱞᱟ ᱱᱟ, ᱫᱟᱹᱭ ᱢᱟᱹᱭ ᱫᱮᱞᱟ ᱱᱟ᱾ ᱫᱮᱞᱟ ᱰᱷᱚᱲᱟ ᱥᱟᱹᱭ ᱫᱮᱞᱟ, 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 ᱰᱷᱚᱲᱟ ᱥᱟᱹᱭ ᱫᱮᱞᱟ᱾